ᱮᱢ ᱟᱹᱜᱩᱭᱮᱫᱼᱟ᱾ ᱦᱳᱭ, ᱟᱫᱚ ᱜᱚᱢᱠᱮ, ᱱᱚᱣᱟ ᱫᱚ ᱦᱟᱸᱜ ᱛᱮᱦᱮᱧ ᱦᱩᱭᱩᱜ ᱠᱟᱱᱟ 5 ᱥᱮᱨᱢᱟ ᱫᱷᱚᱨᱮ ᱞᱮ ᱵᱚᱸᱜᱟᱭᱮᱫᱼᱟ᱾ ᱱᱮᱥ ᱜᱮᱞᱮ ᱛᱮ 5 ᱥᱮᱨᱢᱟ᱾ ᱥᱚᱨᱚᱥᱚᱛᱤᱭᱟᱜ ᱵᱚᱸᱜᱟ ᱚᱠᱛᱚ ᱨᱮ ᱡᱮ ᱵᱤᱫᱩ ᱪᱟᱸᱫᱟᱱ ᱵᱚᱱ ᱵᱚᱸᱜᱟ ᱟᱹᱠᱤᱱ ᱠᱟᱱᱟ, ᱱᱚᱣᱟ ᱫᱚ ᱱᱚᱣᱟ ᱢᱤᱫᱴᱤᱡ ᱜᱮ ᱛᱟᱞᱮ ᱠᱟᱨᱚᱱ᱾ ᱢᱤᱫᱴᱮᱱ ᱡᱚᱛᱚ ᱠᱷᱚᱱ ᱢᱟᱨᱟᱝ ᱦᱩᱭᱩᱜ ᱠᱟᱱᱟ, ᱢᱤᱫᱴᱮᱱ ᱥᱤᱠᱷᱱᱟᱹᱛ ᱨᱮᱭᱟᱜ ᱚᱵᱷᱟᱵᱽ ᱢᱮᱱᱟᱜᱼᱟ ᱟᱨᱠᱤ᱾ ᱯᱨᱚᱛᱷᱚᱢ ᱦᱩᱭᱩᱜ ᱠᱟᱱᱟ ᱥᱤᱠᱷᱱᱟᱹᱛ ᱥᱮᱱ ᱟᱵᱚᱨᱮᱱ ᱜᱤᱫᱽᱨᱟᱹ ᱠᱚ ᱟᱹᱭᱩᱨ ᱤᱫᱤ ᱦᱩᱭᱩᱜᱼᱟ᱾ ᱟᱵᱚᱣᱟᱜ ᱥᱟᱶᱛᱟ ᱨᱮ ᱥᱟᱱᱟᱢ ᱠᱚ ᱥᱟᱹᱜᱩᱱ ᱡᱚᱦᱟᱨ᱾ ᱤᱧ ᱫᱮᱵᱟᱥᱤᱥ ᱥᱚᱨᱮᱱ ᱟᱨ ᱟᱯᱮ ᱯᱮ ᱧᱮᱞᱮᱫ ᱛᱟᱵᱚᱱᱟ ᱮᱥᱤᱭᱟᱱ ᱴᱨᱟᱭᱤᱵᱽ ᱱᱤᱭᱩᱡᱽ᱾ ᱛᱮᱦᱮᱧ ᱥᱚᱨᱚᱥᱚᱛᱤ ᱯᱩᱡᱟᱹ, ᱟᱨ ᱱᱚᱣᱟ ᱥᱚᱨᱚᱥᱚᱛᱤ ᱯᱩᱡᱟᱹ ᱪᱷᱟᱹᱛᱤᱠ ᱛᱟᱞᱟᱨᱮ ᱟᱹᱰᱤ ᱨᱟᱹᱥᱠᱟᱹ ᱥᱟᱞᱟᱜ ᱥᱠᱩᱞ, ᱠᱚᱞᱮᱡᱽ, ᱤᱭᱩᱱᱤᱵᱷᱟᱨᱥᱤᱴᱤ ᱥᱟᱶᱛᱮ ᱟᱹᱛᱩ ᱠᱚᱨᱮ ᱦᱚᱸᱠᱚ ᱵᱚᱸᱜᱟ ᱵᱩᱨᱩ ᱠᱚ ᱮᱢ ᱪᱟᱞᱮᱜᱼᱟ᱾ ᱱᱚᱣᱟ ᱥᱚᱨᱚᱥᱚᱛᱤ ᱯᱩᱡᱟᱹ ᱡᱮ ᱪᱷᱟᱹᱛᱤᱠ ᱜᱮᱠᱚ ᱵᱚᱸᱜᱟ ᱵᱩᱨᱩᱭᱮᱜᱼᱟ, ᱛᱟ ᱫᱚ ᱵᱟᱝ ᱠᱟᱱᱟ᱾ ᱱᱚᱣᱟ ᱪᱷᱟᱹᱛᱤᱠᱟᱜ ᱥᱚᱨᱚᱥᱚᱛᱤ ᱯᱩᱡᱟᱹ ᱠᱤᱱᱛᱩ ᱥᱟᱱᱛᱟᱲ ᱦᱚᱸᱠᱚ ᱵᱚᱸᱜᱟ ᱵᱩᱨᱩ ᱠᱚ ᱮᱢ ᱪᱟᱞᱮᱜᱼᱟ᱾ ᱱᱤᱛᱚᱜ ᱤᱧ ᱥᱮᱴᱮᱨ ᱟᱠᱟᱱᱟ ᱩᱛᱛᱚᱨ 24 ᱯᱚᱨᱜᱚᱱᱟ ᱨᱮᱱᱟᱜ ᱢᱟᱥᱩᱱᱰᱟ ᱯᱚᱥᱚᱨ ᱰᱚᱸᱜᱟ ᱥᱟᱱᱛᱟᱲ ᱟᱹᱛᱩ ᱨᱮ, ᱟᱨ ᱛᱮᱦᱮᱧ ᱤᱧ ᱧᱮᱞᱮᱜᱼᱟ ᱱᱚᱰᱮ ᱢᱤᱫ ᱢᱟᱨᱟᱝ ᱵᱷᱮᱜᱟᱨ ᱪᱤᱛᱟᱹᱨ᱾ ᱱᱚᱰᱮ ᱧᱮᱞ ᱧᱟᱢᱚᱜ ᱠᱟᱱᱟ ᱛᱮᱦᱮᱧ ᱵᱤᱫᱩ ᱪᱟᱸᱫᱟᱱ ᱵᱚᱸᱜᱟ ᱵᱩᱨᱩ ᱠᱚ ᱮᱢ ᱪᱟᱞᱮᱜᱼᱟ᱾ ᱢᱮᱱᱠᱷᱟᱱ ᱱᱚᱰᱮ ᱦᱚᱸ ᱠᱩᱠᱞᱤ ᱛᱟᱦᱮᱸ ᱤᱫᱤᱜ ᱠᱟᱱ ᱜᱮᱭᱟ, ᱱᱚᱣᱟ ᱚᱥᱚᱢᱚᱭ ᱨᱮ ᱪᱮᱫᱟᱜ ᱱᱚᱣᱟ ᱟᱹᱛᱩ ᱯᱟᱦᱴᱟ ᱠᱷᱚᱱ ᱵᱤᱫᱩ ᱪᱟᱸᱫᱟᱱ ᱵᱚᱸᱜᱟ ᱵᱩᱨᱩ ᱠᱚ ᱮᱢ ᱪᱟᱞᱮᱜᱼᱟ? ᱪᱚᱞᱚ ᱵᱚᱱ ᱱᱚᱣᱟ ᱟᱹᱛᱩ ᱨᱮᱱ ᱢᱟᱹᱡᱷᱤ ᱢᱟᱹᱡᱷᱤ ᱥᱟᱞᱟᱜ ᱨᱚᱯᱚᱲ ᱛᱟᱞᱟ ᱛᱮᱵᱚᱱ ᱵᱟᱰᱟᱭ ᱡᱚᱝ ᱞᱮᱜᱮ᱾ ᱛᱚ ᱱᱚᱜᱼᱚᱭ ᱱᱤᱛᱚᱜ ᱵᱚᱱ ᱨᱚᱯᱚᱲ ᱧᱚᱜᱚᱜᱼᱟ ᱱᱚᱣᱟ ᱢᱟᱥᱩᱱᱰᱟ ᱯᱚᱥᱚᱨ ᱰᱟᱸᱜᱟ ᱥᱟᱱᱛᱟᱲ ᱟᱹᱛᱩ ᱨᱮ, ᱱᱚᱣᱟ ᱟᱹᱛᱩ ᱯᱟᱦᱴᱟ ᱠᱷᱚᱱ ᱥᱟᱶᱛᱮ ᱱᱚᱣᱟ ᱟᱹᱛᱩ ᱨᱮᱱᱟᱜ ᱡᱟᱦᱟᱸ ᱤᱛᱩᱱ ᱟᱥᱲᱟ ᱢᱮᱱᱟᱜ ᱫᱚ ᱯᱚᱱᱰᱤᱛ ᱨᱚᱜᱷᱩᱱᱟᱛᱷ ᱢᱩᱨᱢᱩ ᱤᱛᱩᱱ ᱟᱥᱲᱟ ᱵᱤᱫᱩ ᱪᱟᱸᱫᱟᱱ ᱵᱚᱸᱜᱟ ᱵᱩᱨᱩ ᱠᱚ ᱥᱟᱯᱲᱟᱣ ᱟᱠᱟᱫ᱾ ᱛᱚ ᱪᱚᱞᱚ ᱵᱚᱱ ᱱᱚᱣᱟ ᱟᱹᱛᱩ ᱨᱮᱱ ᱢᱟᱹᱡᱷᱤ ᱥᱟᱞᱟᱜ ᱵᱚᱱ ᱨᱚᱯᱚᱲ ᱧᱚᱜ ᱞᱮᱜᱮ ᱛᱮᱦᱮᱧᱟᱜ ᱱᱚᱣᱟ ᱵᱤᱫᱩ ᱪᱟᱸᱫᱟᱱ ᱵᱚᱸᱜᱟ ᱵᱩᱨᱩ ᱤᱫᱤ ᱠᱟᱛᱮᱫ᱾ ᱛᱚ ᱜᱚᱢᱠᱮ, ᱟᱞᱮᱭᱟᱜ ᱪᱮᱱᱮᱞ ᱯᱟᱦᱴᱟ ᱠᱷᱚᱱ ᱥᱟᱹᱜᱩᱱ ᱫᱟᱨᱟᱢ ᱡᱚᱦᱟᱨ᱾ ᱡᱚᱦᱟᱨ ᱜᱮ᱾ ᱛᱮᱦᱮᱧ ᱱᱚᱣᱟ ᱥᱚᱨᱚᱥᱚᱛᱤ ᱢᱟᱦᱟ ᱨᱮᱜᱮ ᱱᱚᱣᱟ ᱵᱤᱫᱩ ᱪᱟᱸᱫᱟᱱ ᱵᱚᱸᱜᱟ ᱵᱩᱨᱩ ᱮᱢ ᱪᱟᱞ ᱦᱩᱭᱩᱜ ᱠᱟᱱᱟ᱾ ᱱᱚᱣᱟ ᱵᱤᱫᱩ ᱪᱟᱸᱫᱟᱱ ᱵᱚᱸᱜᱟ ᱵᱩᱨᱩ ᱫᱚ ᱛᱤᱥ ᱠᱷᱚᱱ ᱯᱮ ᱮᱢ ᱟᱹᱜᱩᱭᱮᱫᱼᱟ? ᱦᱳᱭ, ᱟᱫᱚ ᱜᱚᱢᱠᱮ, ᱱᱚᱣᱟ ᱫᱚ ᱦᱟᱸᱜ ᱛᱮᱦᱮᱧ ᱦᱩᱭᱩᱜ ᱠᱟᱱᱟ 5 ᱥᱮᱨᱢᱟ ᱫᱷᱚᱨᱮ ᱞᱮ ᱵᱚᱸᱜᱟᱭᱮᱫᱼᱟ᱾ ᱱᱮᱥ ᱜᱟᱞᱚ ᱛᱮ 5 ᱥᱮᱨᱢᱟ᱾ ᱦᱮᱸ᱾ ᱛᱚ ᱜᱚᱢᱠᱮ, ᱡᱩᱫᱤ ᱵᱚᱱ ᱧᱮᱞ ᱠᱷᱟᱱ ᱡᱮ ᱱᱟᱦᱟᱜ ᱚᱵᱚᱥᱛᱷᱟ ᱡᱟ ᱧᱮᱞᱚᱜ ᱠᱟᱱᱟ, ᱪᱷᱟᱹᱛᱤᱠᱟᱜ ᱵᱚᱸᱜᱟ ᱵᱩᱨᱩ ᱡᱮᱵᱷᱟᱵᱮ ᱥᱚᱲᱚ ᱵᱚᱞᱚᱱ ᱥᱚᱸᱜᱮ ᱦᱩᱭᱩᱜ ᱠᱟᱱᱟ, ᱢᱮᱱᱠᱷᱟᱱ ᱱᱚᱜᱼᱚᱭ ᱡᱮ ᱟᱵᱚ ᱥᱟᱱᱛᱟᱲ ᱜᱟᱛᱟᱠ ᱨᱮ ᱪᱷᱟᱹᱛᱤᱠᱟᱜ ᱵᱚᱸᱜᱟ ᱵᱩᱨᱩ ᱥᱩᱫᱷᱩ ᱥᱚᱨᱚᱥᱚᱛᱤ ᱯᱩᱡᱟᱹ ᱫᱚ ᱵᱟᱝᱟ, ᱟᱹᱰᱤ ᱟᱭᱢᱟ ᱠᱤᱱᱛᱩ ᱵᱚᱸᱜᱟ ᱵᱩᱨᱩ ᱥᱚᱲᱚ ᱵᱚᱞᱚᱱ ᱠᱟᱱᱟ᱾ ᱱᱚᱣᱟ ᱥᱚᱲᱚ ᱵᱚᱞᱚᱱ ᱨᱮᱭᱟᱜ ᱢᱩᱞ ᱠᱟᱨᱚᱱ ᱥᱮ ᱯᱷᱮᱰᱟᱛ ᱫᱚ ᱚᱠᱟᱨᱮ? ᱪᱮᱫ ᱵᱤᱱ ᱞᱟᱹᱭᱟ, ᱡᱮᱦᱮᱛᱩ ᱢᱟᱹᱡᱷᱤ ᱠᱟᱱᱟ ᱵᱤᱱ? ᱡᱮᱦᱮᱛᱩ ᱱᱚᱣᱟ ᱠᱚᱫᱚ ᱠᱷᱩᱵ ᱡᱮ ᱥᱚᱲᱚ ᱵᱚᱞᱚ ᱟᱵᱚᱱ ᱠᱟᱱᱟ, ᱱᱚᱣᱟ ᱠᱚᱫᱚ, ᱱᱚᱣᱟ ᱫᱚ ᱠᱷᱩᱵ ᱵᱟᱹᱲᱤᱡ ᱥᱚᱝᱠᱮᱛ ᱠᱟᱱᱟ᱾ ᱡᱮ ᱦᱚᱸ ᱱᱚᱝᱠᱟ ᱫᱤᱠᱩᱣᱟᱜ ᱠᱚᱛᱮ ᱜᱮ ᱡᱷᱚᱛᱚ ᱵᱚᱱ ᱰᱟᱦᱟᱨᱚᱜ ᱠᱟᱱᱟ᱾ ᱱᱚᱣᱟ ᱠᱚᱫᱚ ᱟᱵᱚᱣᱟᱜ ᱵᱷᱚᱵᱤᱥᱥᱚᱛ, ᱟᱵᱚᱨᱮᱱ ᱵᱷᱚᱵᱤᱥᱥᱚᱛ ᱟᱵᱚᱨᱮᱱ ᱜᱤᱫᱽᱨᱟᱹ ᱠᱚ ᱞᱟᱹᱜᱤᱫ ᱱᱚᱣᱟ ᱫᱚ ᱟᱵᱚ ᱥᱟᱶᱛᱟ ᱨᱮᱱᱟᱜ ᱨᱟᱥᱛᱟ ᱫᱚ ᱠᱤᱱᱛᱩ ᱟᱫᱚᱜᱼᱟ᱾ ᱡᱮᱦᱮᱛᱩ ᱱᱚᱣᱟ ᱨᱟᱥᱛᱟ ᱵᱟᱝ ᱟᱫᱚᱜ ᱠᱷᱟᱹᱛᱤᱨ ᱛᱮ ᱟᱞᱮ ᱫᱚ ᱱᱚᱰᱮ ᱫᱚ ᱥᱟᱱᱟᱢ ᱠᱚ, ᱢᱟᱱᱮ ᱵᱟᱠᱚ ᱢᱮᱱᱟ, ᱤᱛᱩᱱ ᱟᱥᱲᱟ ᱛᱮ ᱮᱵᱚᱝ ᱠᱞᱟᱵᱽ ᱛᱮ ᱮᱵᱚᱝ ᱟᱹᱛᱩ ᱢᱟᱹᱡᱷᱤ ᱛᱮ ᱟᱞᱮ ᱡᱳᱣᱛᱷᱚ ᱛᱮ ᱱᱚᱣᱟ ᱫᱚ ᱡᱟᱛᱮ ᱟᱞᱮ ᱥᱚᱲᱚ ᱵᱚᱞᱚᱱ ᱢᱟ᱾ ᱟᱵᱚᱨᱮᱱ ᱱᱤᱛᱚᱜ ᱡᱟ ᱯᱚᱲᱦᱟ ᱠᱚ, ᱠᱩᱲᱤ ᱜᱤᱫᱽᱨᱟᱹ ᱠᱚ ᱟᱵᱚᱣᱟᱜ ᱥᱟᱱᱛᱟᱲ ᱟᱲᱟᱝ ᱛᱮᱵᱚᱱ ᱯᱟᱲᱦᱟᱣ ᱠᱚᱣᱟ, ᱮᱵᱚᱝ ᱟᱵᱚ ᱫᱚ ᱱᱚᱜᱼᱚᱭ ᱡᱮ ᱥᱚᱨᱚᱥᱚᱛᱤ ᱵᱚᱸᱜᱟ ᱵᱟᱝ ᱠᱟᱛᱮᱫ ᱟᱵᱚ ᱫᱚ ᱱᱚᱜᱼᱚ ᱱᱚᱣᱟ ᱵᱤᱫᱩ ᱪᱟᱸᱫᱟᱱ ᱜᱮᱵᱚᱱ ᱵᱚᱸᱜᱟᱭᱟ᱾ ᱛᱚ ᱱᱤᱛᱚᱜ ᱵᱚᱱ ᱨᱚᱯᱚᱲ ᱧᱚᱜᱚᱜᱼᱟ ᱱᱚᱣᱟ ᱢᱟᱥᱩᱱᱰᱟ ᱯᱚᱥᱚᱨᱰᱟᱸᱜᱟ ᱥᱟᱱᱛᱟᱲ ᱟᱹᱛᱩ ᱨᱤᱱᱤᱡ ᱡᱟᱦᱟᱸᱭ ᱵᱤᱨ ᱵᱤᱨᱥᱟ ᱥᱯᱳᱨᱴᱤᱝ ᱠᱞᱟᱵᱽ ᱨᱤᱱᱤᱡ ᱡᱟ ᱯᱟᱨᱥᱮᱛ ᱜᱚᱢᱠᱮ᱾ ᱛᱚ ᱜᱚᱢᱠᱮ, ᱟᱞᱮᱭᱟᱜ ᱪᱮᱱᱮᱞ ᱯᱟᱦᱴᱟ ᱠᱷᱚᱱ ᱥᱟᱹᱜᱩᱱ ᱫᱟᱨᱟᱢ ᱡᱚᱦᱟᱨ᱾ ᱡᱚᱦᱟᱨ ᱜᱮ᱾ ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱫᱚ ᱦᱩᱭᱩᱜ ᱠᱟᱱᱟ ᱥᱩᱨᱮᱥ ᱦᱟᱸᱥᱫᱟ, ᱱᱚᱣᱟ ᱯᱚᱥᱚᱨᱰᱟᱸᱜᱟ ᱵᱤᱨᱥᱟ ᱵᱤᱨ ᱥᱯᱳᱨᱴᱤᱝ ᱠᱞᱟᱵᱽ ᱨᱤᱱᱤᱡ ᱟᱹᱞᱤᱧ ᱫᱚ ᱯᱟᱨᱥᱮᱛ ᱠᱟᱱᱟᱞᱤᱧ᱾ ᱛᱚ ᱜᱚᱢᱠᱮ, ᱟᱹᱰᱤ ᱥᱟᱨᱦᱟᱣ ᱡᱮ ᱛᱮᱦᱮᱧᱟᱜ ᱢᱟᱱᱮ ᱥᱚᱨᱚᱥᱚᱛᱤ ᱯᱩᱡᱟᱹ ᱫᱤᱱ ᱨᱮᱜᱮ ᱟᱯᱮᱭᱟᱜ ᱵᱤᱫᱩ ᱪᱟᱸᱫᱟᱱ ᱵᱚᱸᱜᱟ ᱵᱩᱨᱩ ᱯᱮ ᱮᱢ ᱪᱟᱞᱮᱜᱼᱟ, ᱢᱮᱱᱠᱷᱟᱱ ᱱᱚᱰᱮ ᱜᱮ ᱧᱮᱞᱚᱜ ᱠᱟᱱᱟ ᱟᱹᱰᱤ ᱟᱭᱢᱟ ᱴᱚᱴᱷᱟ, ᱥᱟᱱᱛᱟᱲ ᱴᱚᱴᱷᱟ ᱨᱮ ᱠᱤᱱᱛᱩ ᱱᱚᱣᱟ ᱵᱤᱫᱩ ᱪᱟᱸᱫᱟᱱ ᱵᱚᱸᱜᱟ ᱵᱩᱨᱩ ᱠᱤᱱᱛᱩ ᱵᱟᱝ ᱧᱮᱞ ᱧᱟᱢᱚᱜ ᱜᱮᱭᱟ᱾ ᱢᱮᱱᱠᱷᱟᱱ ᱟᱵᱚᱨᱮᱱ ᱥᱟᱱᱛᱟᱲ ᱜᱟᱛᱟᱠ ᱨᱮ ᱠᱤᱱᱛᱩ ᱵᱟᱰᱟᱭ ᱠᱟᱛᱮ ᱨᱮᱦᱚᱸ ᱟᱨ ᱵᱟᱝ ᱵᱟᱰᱟᱭ ᱠᱟᱛᱮ ᱨᱮᱦᱚᱸ ᱱᱚᱣᱟ ᱡᱮ ᱢᱩᱴᱷᱟᱹᱱ ᱵᱚᱸᱜᱟ ᱥᱮ ᱥᱚᱨᱚᱥᱚᱛᱤ ᱯᱩᱡᱟᱹ, ᱥᱩᱫᱷᱩ ᱥᱚᱨᱚᱥᱚᱛᱤ ᱯᱩᱡᱟᱹ ᱫᱚ ᱵᱟᱝ, ᱟᱹᱰᱤ ᱟᱭᱢᱟ ᱯᱩᱡᱟᱹ ᱧᱮᱞ ᱧᱟᱢᱚᱜ ᱠᱟᱱᱟ᱾ ᱛᱚ ᱩᱱᱠᱩ ᱠᱤ ᱡᱚᱛᱷᱟᱛ ᱠᱚ ᱠᱟᱹᱢᱤᱭᱮᱫᱼᱟ ᱥᱮ ᱠᱚ ᱵᱚᱸᱜᱟ ᱵᱩᱨᱩᱭᱮᱫᱼᱟ? ᱪᱮᱫ ᱵᱤᱱ ᱞᱟᱹᱭᱟ ᱱᱚᱣᱟ ᱪᱮᱛᱟᱱ ᱨᱮ? ᱚᱱᱟ ᱫᱚ ᱠᱟᱛᱷᱟ ᱧᱮᱞᱚᱜ ᱠᱟᱱᱟ, ᱚᱱᱠᱟ ᱫᱚ ᱦᱩᱭᱩᱜ ᱠᱟᱱ ᱜᱮᱭᱟ, ᱢᱮᱱᱠᱷᱟᱱ ᱚᱸᱰᱮ ᱢᱤᱫᱴᱮᱱ ᱡᱷᱚᱛᱚ ᱠᱷᱚᱱ ᱢᱟᱨᱟᱝ ᱦᱩᱭᱩᱜ ᱠᱟᱱᱟ, ᱢᱤᱫᱴᱮᱱ ᱥᱤᱠᱷᱱᱟᱹᱛ ᱨᱮ ᱚᱵᱷᱟᱵᱽ ᱢᱮᱱᱟᱜᱼᱟ ᱟᱨᱠᱤ᱾ ᱯᱨᱚᱛᱷᱚᱢ ᱦᱩᱭᱩᱜ ᱠᱟᱱᱟ ᱥᱤᱠᱷᱱᱟᱹᱛ ᱥᱮᱱ ᱟᱵᱚᱨᱮᱱ ᱜᱤᱫᱽᱨᱟᱹ ᱠᱚ ᱟᱹᱭᱩᱨ ᱤᱫᱤ ᱦᱩᱭᱩᱜᱼᱟ, ᱟᱵᱚᱣᱟᱜ ᱥᱟᱶᱛᱟ ᱨᱮ ᱡᱟᱛᱮ ᱥᱤᱠᱷᱱᱟᱹᱛ ᱯᱟᱥᱱᱟᱜ ᱢᱟ ᱮᱵᱚᱝ ᱚᱸᱰᱮ ᱠᱷᱚᱱ ᱦᱚᱲ ᱡᱟᱛᱮ ᱠᱚ ᱪᱮᱸᱜᱷᱟᱜ ᱢᱟ, ᱱᱚᱣᱟ ᱪᱮᱸᱜᱷᱟ ᱠᱟᱹᱴᱤᱡ ᱚᱵᱷᱟᱵᱽ ᱜᱮᱛᱟ ᱵᱚᱱᱟ᱾ ᱢᱮᱱᱠᱷᱟᱱ ᱛᱮᱦᱮᱧ ᱱᱚᱰᱮ ᱯᱚᱥᱚᱨᱰᱟᱸᱜᱟ ᱵᱤᱨᱥᱟ ᱵᱤᱨ ᱥᱯᱳᱨᱴᱤᱝ ᱠᱞᱟᱵᱽ ᱥᱮ ᱢᱟᱥᱩᱱᱰᱟ ᱟᱹᱛᱩ ᱨᱮ ᱱᱚᱣᱟ ᱵᱤᱫᱩ ᱪᱟᱸᱫᱟᱱ ᱵᱚᱸᱜᱟ ᱵᱩᱨᱩ ᱦᱩᱭᱱᱟ, ᱥᱩᱫᱷᱩ ᱱᱚᱰᱮ ᱵᱚᱸᱜᱟ ᱞᱮᱠᱷᱟᱱ ᱫᱚ ᱵᱟᱝ ᱦᱩᱭᱩᱜᱼᱟ᱾ ᱱᱚᱣᱟ ᱟᱞᱮᱭᱟᱜ ᱢᱮᱱ ᱜᱚᱨᱚᱡᱽ ᱫᱚ ᱦᱩᱭᱩᱜ ᱠᱟᱱᱟ, ᱱᱚᱣᱟ ᱫᱚ ᱯᱟᱥᱱᱟᱣ ᱦᱚᱪᱚᱱ, ᱴᱚᱞᱟ ᱠᱮ ᱴᱚᱞᱟ ᱯᱟᱥᱱᱟᱣ ᱦᱚᱪᱚᱱ᱾ ᱡᱮᱦᱮᱛᱩ ᱟᱞᱮ ᱱᱚᱣᱟ ᱱᱚᱫᱤᱭᱟ 24 ᱯᱚᱨᱜᱚᱱᱟ, ᱱᱚᱣᱟ ᱩᱛᱛᱚᱨ 24 ᱯᱚᱨᱜᱚᱱᱟ ᱨᱮ ᱢᱮᱱᱟᱜ ᱞᱮᱭᱟ, ᱱᱚᱣᱟ ᱞᱟᱜᱽᱣᱟ ᱨᱮᱜᱮ ᱢᱮᱱᱟᱜᱼᱟ ᱱᱚᱫᱤᱭᱟ 24 ᱯᱚᱨᱜᱚᱱᱟ, ᱥᱟᱶᱛᱮ ᱜᱚᱴᱟ ᱱᱚᱣᱟ ᱱᱚᱫᱤᱭᱟ 24 ᱯᱚᱨᱜᱚᱱᱟ, ᱱᱚᱣᱟ ᱟᱵᱚ ᱱᱚᱣᱟ ᱴᱚᱴᱷᱟ ᱨᱮ ᱡᱟᱦᱟᱸ ᱡᱮᱴᱩᱠᱩ ᱜᱚᱴᱟᱝ ᱟᱹᱛᱩ ᱠᱚ ᱢᱮᱱᱟᱜᱼᱟ, ᱡᱮ ᱜᱚᱴᱟ ᱜᱮ ᱯᱟᱥᱱᱟᱣ, ᱥᱟᱶᱛᱮ ᱜᱚᱴᱟ ᱯᱚᱥᱪᱤᱢ ᱵᱟᱝᱞᱟ, ᱜᱚᱴᱟ ᱵᱷᱟᱨᱚᱛ ᱡᱟᱠᱟᱛ ᱯᱟᱥᱱᱟᱣ ᱦᱚᱪᱚ ᱱᱚᱣᱟ ᱫᱚ, ᱡᱮ ᱱᱚᱣᱟ ᱜᱮ ᱟᱞᱮᱭᱟᱜ ᱫᱚ ᱫᱤᱥᱚᱢ ᱦᱚᱲ ᱴᱷᱮᱱ ᱟᱞᱮᱭᱟᱜ ᱫᱚ ᱱᱚᱣᱟ ᱜᱮ ᱟᱞᱮ ᱟᱨᱫᱟᱥ ᱥᱮ ᱱᱮᱦᱚᱨ ᱛᱟᱦᱮᱱ ᱠᱟᱱᱟ᱾ ᱱᱤᱛᱚᱜ ᱫᱚᱵᱚᱱ ᱨᱚᱯᱚᱲ ᱧᱚᱜᱚᱜᱼᱟ ᱱᱚᱣᱟ ᱟᱹᱛᱩ ᱨᱮᱱᱟᱜ ᱡᱟᱦᱟᱸ ᱤᱛᱩᱱ ᱟᱥᱲᱟ ᱢᱮᱱᱟᱜ ᱫᱚ, ᱱᱚᱣᱟ ᱤᱛᱩᱱ ᱟᱥᱲᱟ ᱨᱤᱱᱤᱡ ᱡᱟᱦᱟᱸ ᱢᱟᱪᱮᱫ ᱜᱚᱢᱠᱮ, ᱩᱱᱤ ᱥᱟᱞᱟᱜ ᱵᱟᱨ ᱯᱮ ᱠᱟᱛᱷᱟ ᱵᱚᱱ ᱜᱟᱞᱚᱪ ᱡᱚᱝᱟ᱾ ᱛᱚ ᱜᱚᱢᱠᱮ, ᱟᱞᱮᱭᱟᱜ ᱪᱮᱱᱮᱞ ᱯᱟᱦᱴᱟ ᱠᱷᱚᱱ ᱥᱟᱹᱜᱩᱱ ᱫᱟᱨᱟᱢ ᱡᱚᱦᱟᱨ᱾ ᱡᱚᱦᱟᱨ ᱜᱮ᱾ ᱛᱚ ᱜᱚᱢᱠᱮ, ᱯᱩᱭᱞᱩ ᱨᱮ ᱵᱟᱲᱟᱭ ᱡᱚᱝ ᱥᱟᱱᱟ ᱠᱟᱱᱟ, ᱱᱚᱣᱟ ᱯᱚᱱᱰᱤᱛ ᱨᱚᱜᱷᱩᱱᱟᱛᱷ ᱢᱩᱨᱢᱩ ᱤᱛᱩᱱ ᱟᱥᱲᱟ ᱨᱮ ᱛᱤᱱᱟᱹᱜ ᱯᱟᱹᱴᱷᱩᱣᱟᱹ ᱜᱤᱫᱽᱨᱟᱹ ᱠᱚ ᱢᱮᱱᱟᱜ ᱠᱚᱣᱟ? ᱦᱮᱸ, ᱱᱚᱣᱟ ᱯᱚᱱᱰᱤᱛ ᱨᱚᱜᱷᱩᱱᱟᱛᱷ ᱢᱩᱨᱢᱩ ᱚᱞ ᱤᱛᱩᱱ ᱟᱥᱲᱟ ᱨᱮ ᱯᱟᱹᱴᱷᱩᱣᱟᱹ ᱜᱤᱫᱽᱨᱟᱹ ᱫᱚ 40 ᱜᱚᱴᱟᱝ ᱢᱮᱱᱟᱜ ᱠᱚᱣᱟ᱾ ᱛᱚ ᱟᱪᱮᱫ ᱟᱪᱮᱛᱟᱹᱱᱤ ᱢᱮᱥᱟ ᱠᱟᱛᱮᱫ 40 ᱜᱚᱴᱟᱝ ᱜᱤᱫᱽᱨᱟᱹ ᱢᱮᱱᱟᱜ ᱠᱚᱣᱟ᱾ ᱛᱚ ᱱᱚᱜᱼᱚᱭ ᱧᱮᱞ ᱧᱟᱢᱚᱜ ᱠᱟᱱᱟ, ᱛᱮᱦᱮᱧ ᱵᱤᱫᱩ ᱪᱟᱸᱫᱟᱱ ᱵᱚᱸᱜᱟ ᱵᱩᱨᱩ ᱵᱚᱱ ᱥᱟᱯᱲᱟᱣ ᱟᱠᱟᱫ, ᱢᱮᱱᱠᱷᱟᱱ ᱛᱮᱦᱮᱧ ᱢᱟ ᱵᱟᱝ ᱠᱟᱱᱟ ᱵᱤᱫᱩ ᱪᱟᱸᱫᱟᱱ ᱵᱚᱸᱜᱟ ᱵᱩᱨᱩ ᱢᱟᱦᱟ ᱫᱚ᱾ ᱛᱚ ᱢᱟᱜᱽ ᱠᱩᱱᱟᱹᱢᱤ ᱨᱮ ᱵᱟᱝ ᱵᱚᱸᱜᱟ ᱠᱟᱛᱮ ᱛᱮᱦᱮᱧ ᱪᱮᱫᱟᱜ ᱯᱮ ᱵᱚᱸᱜᱟ ᱵᱩᱨᱩ ᱯᱮ ᱥᱟᱯᱲᱟᱣ ᱠᱮᱫ ᱛᱟᱵᱚᱱᱟ, ᱡᱩᱫᱤ ᱵᱤᱱ ᱞᱟᱹᱭᱟ ᱱᱤᱭᱟᱹ ᱪᱮᱛᱟᱱ ᱨᱮ? ᱦᱳᱭ ᱜᱚᱢᱠᱮ, ᱠᱟᱛᱷᱟ ᱦᱩᱭᱩᱜ ᱠᱟᱱᱟ, ᱤᱥᱠᱩᱞ ᱠᱚᱞᱮᱡᱽ ᱨᱮ ᱥᱮ ᱵᱟᱠᱷᱟᱱ ᱞᱟᱦᱟ ᱦᱚᱸ ᱟᱞᱮ ᱫᱚ ᱥᱚᱨᱚᱥᱚᱛᱤ ᱜᱮᱞᱮ ᱵᱚᱸᱜᱟ ᱞᱮᱜᱼᱟ᱾ ᱡᱚᱠᱷᱚᱱ ᱱᱚᱰᱮ ᱟᱞᱮ ᱚᱞ ᱤᱛᱩᱱ ᱟᱥᱲᱟ ᱞᱮ ᱡᱷᱤᱡ ᱠᱮᱜᱼᱟ, ᱚᱞ ᱪᱤᱠᱤ ᱛᱮ ᱚᱞᱚᱜ ᱯᱟᱲᱦᱟᱣ ᱦᱚᱨ ᱞᱮ ᱯᱟᱸᱡᱟ ᱠᱮᱜᱼᱟ, ᱜᱩᱨᱩ ᱜᱚᱢᱠᱮ ᱡᱟᱦᱟᱸ ᱦᱚᱨᱮ ᱩᱫᱩᱜ ᱦᱚᱴᱚ ᱟᱠᱟᱫ, ᱚᱱᱟ ᱦᱚᱨ ᱞᱮ ᱯᱟᱸᱡᱟ ᱠᱮᱜᱼᱟ᱾ ᱟᱵᱚ ᱥᱟᱱᱛᱟᱲ ᱥᱚᱢᱟᱡᱽ ᱨᱮᱱᱟᱜ ᱢᱤᱫᱴᱟᱝ ᱥᱤᱠᱷᱱᱟᱹᱛ ᱡᱟᱦᱟᱸ ᱚᱞ ᱪᱤᱠᱤ ᱟᱠᱷᱚᱨᱮ ᱚᱰᱚᱠ ᱠᱟᱜᱼᱟ, ᱜᱩᱨᱩ ᱜᱚᱢᱠᱮ ᱞᱟᱹᱭ ᱠᱟᱜᱼᱟᱭ, ᱤᱧᱟᱹᱜ ᱚᱞ ᱵᱟᱵᱮᱨ ᱛᱮ ᱥᱟᱱᱟᱢ ᱫᱤᱥᱚᱢ ᱨᱤᱱ ᱥᱟᱱᱛᱟᱲ ᱵᱚᱭᱦᱟ ᱵᱚᱱ ᱛᱚᱞ ᱢᱤᱫᱚᱜ ᱢᱟ᱾ ᱠᱷᱟᱱ ᱟᱞᱮ ᱚᱞ ᱪᱤᱠᱤ ᱱᱚᱜᱼᱚᱭ ᱤᱛᱩᱱ ᱟᱥᱲᱟ ᱞᱮ ᱡᱷᱤᱡ ᱠᱮᱜᱼᱟ᱾ ᱡᱷᱤᱡ ᱯᱚᱨᱮ ᱟᱞᱮ ᱞᱮ ᱠᱩᱨᱩᱢᱩᱴᱩ ᱠᱮᱜᱼᱟ, ᱵᱟᱝᱢᱟ ᱟᱵᱚ ᱫᱚ ᱱᱚᱣᱟ ᱵᱤᱫᱩ ᱪᱟᱸᱫᱟᱱ, ᱟᱵᱚᱨᱤᱱ ᱡᱮᱦᱮᱛᱩ ᱚᱱᱚᱞ ᱵᱚᱸᱜᱟ ᱠᱟᱱᱟ ᱠᱤᱱ, ᱩᱱᱠᱤᱱ ᱵᱤᱫᱩ ᱪᱟᱸᱫᱟᱱ ᱜᱮᱵᱚᱱ ᱵᱚᱸᱜᱟ ᱟᱹᱠᱤᱱᱟ᱾ ᱥᱚᱨᱚᱥᱚᱛᱤ ᱯᱩᱡᱟᱹ ᱢᱟ ᱞᱟᱦᱟ ᱵᱚᱱ ᱵᱚᱸᱜᱟ ᱟᱠᱟᱣᱟᱫᱮᱭᱟ ᱥᱚᱨᱚᱥᱚᱛᱤ ᱵᱚᱸᱜᱟ ᱫᱚ, ᱱᱤᱛ ᱡᱚᱠᱷᱚᱱ ᱚᱞ ᱤᱛᱩᱱ ᱟᱥᱲᱟ ᱵᱚᱱ ᱡᱷᱤᱡ ᱟᱠᱟᱫ, ᱱᱤᱛᱚᱜ ᱫᱚ ᱵᱤᱫᱩ ᱪᱟᱸᱫᱟᱱ ᱜᱮᱵᱚᱱ ᱵᱚᱸᱜᱟ ᱟᱹᱠᱤᱱᱟ᱾ ᱟᱨ ᱱᱚᱣᱟ ᱚᱠᱛᱚ ᱨᱮ, ᱥᱚᱨᱚᱥᱚᱛᱤᱭᱟᱜ ᱵᱚᱸᱜᱟ ᱚᱠᱛᱚ ᱨᱮ ᱡᱮ ᱵᱤᱫᱩ ᱪᱟᱸᱫᱟᱱ ᱵᱚᱱ ᱵᱚᱸᱜᱟ ᱟᱹᱠᱤᱱ ᱠᱟᱱᱟ, ᱱᱚᱣᱟ ᱫᱚ ᱱᱚᱣᱟ ᱢᱤᱫᱴᱤᱡ ᱜᱮ ᱛᱟᱞᱮ ᱠᱟᱨᱚᱱ᱾ ᱠᱟᱛᱷᱟ ᱫᱚ ᱦᱩᱭᱩᱜ ᱠᱟᱱᱟ, ᱱᱩᱠᱤᱱᱟᱜ ᱚᱠᱛᱚ ᱫᱚ ᱢᱟᱜᱽ ᱯᱩᱨᱱᱤᱢᱟ, ᱢᱮᱱᱠᱷᱟᱱ ᱱᱤᱛᱚᱜ ᱫᱚ ᱫᱤᱥᱚᱢ ᱦᱚᱲ ᱞᱮ ᱵᱟᱰᱟᱭ ᱦᱚᱪᱚ ᱠᱚᱢᱟ, ᱡᱟᱛᱮ ᱥᱟᱱᱟᱢ ᱥᱟᱱᱛᱟᱲ, ᱟᱵᱚ ᱯᱚᱪᱷᱤᱢ ᱵᱟᱝᱞᱟ ᱨᱮ ᱡᱚᱛᱚ ᱜᱩᱞᱟ ᱥᱟᱱᱛᱟᱲ ᱴᱚᱴᱷᱟ ᱢᱮᱱᱟᱜ ᱛᱟᱵᱚᱱᱟ, ᱥᱟᱱᱟᱢ ᱜᱮ ᱡᱮᱢᱚᱱ ᱠᱚ ᱵᱟᱰᱟᱭ ᱧᱟᱢ ᱫᱟᱲᱮᱭᱟᱜ ᱢᱟ ᱡᱮ ᱱᱩᱠᱤᱱ ᱵᱤᱫᱩ ᱪᱟᱸᱫᱟᱱ ᱟᱜ ᱜᱮ ᱟᱵᱚ ᱥᱟᱱᱛᱟᱲ ᱠᱷᱮᱨᱣᱟᱞ ᱫᱚᱵᱚᱱ ᱵᱚᱸᱜᱟ ᱵᱩᱨᱩᱭ ᱢᱟ᱾ ᱮᱠᱷᱚᱱ ᱥᱟᱱᱟᱢ ᱥᱟᱱᱛᱟᱲ ᱠᱚ ᱵᱟᱰᱟᱭ ᱛᱤᱭᱳᱜ ᱞᱮᱠᱷᱟᱱ, ᱩᱱ ᱥᱚᱢᱚᱭ ᱫᱚ ᱱᱚᱜᱼᱚᱭ ᱢᱟᱜᱽ ᱯᱩᱨᱱᱤᱢᱟ ᱡᱟᱦᱟᱸ ᱜᱩᱨᱩ ᱜᱚᱢᱠᱮ ᱡᱟᱦᱟᱸᱭ ᱞᱟᱹᱭ ᱦᱚᱴᱚ ᱟᱠᱟᱫ, ᱩᱫᱩᱜ ᱦᱚᱴᱚ ᱟᱠᱟᱫ ᱟᱭ, ᱩᱱ ᱚᱠᱛᱚ ᱜᱮ ᱵᱚᱸᱜᱟᱜᱼᱟ᱾ ᱟᱨ ᱱᱚᱰᱮ ᱞᱮ ᱵᱚᱸᱜᱟ ᱟᱹᱠᱤᱱ ᱠᱟᱱᱟ ᱱᱩᱠᱤᱱ ᱵᱤᱫᱩ ᱪᱟᱸᱫᱟᱱ ᱛᱟᱹᱠᱤᱱ ᱱᱮᱦᱚᱨ ᱟᱹᱠᱤᱱ ᱠᱷᱟᱱ ᱜᱮᱠᱤᱱ ᱟᱬᱜᱚ ᱦᱤᱡᱩᱜ ᱠᱟᱱᱟ ᱟᱞᱮ ᱴᱷᱮᱱ᱾ ᱟᱬᱜᱚ ᱠᱟᱛᱮ ᱞᱮ ᱠᱩᱞᱤ ᱟᱠᱟᱫ ᱠᱤᱱᱟ ᱱᱚᱣᱟ ᱦᱚᱸ, ᱡᱮ ᱟᱞᱮ ᱱᱚᱣᱟ ᱱᱚᱝᱠᱟᱱ ᱚᱠᱛᱚ ᱨᱮᱞᱮ ᱵᱚᱸᱜᱟ ᱟᱹᱵᱤᱱ ᱠᱟᱱᱟ, ᱛᱚ ᱱᱚᱣᱟᱛᱮ ᱟᱹᱵᱤᱱᱟᱜ ᱠᱩᱥᱤ ᱥᱮ ᱵᱟᱝ? ᱟᱫᱚ ᱱᱩᱠᱤᱱ ᱱᱚᱣᱟ ᱦᱚᱸᱠᱤᱱ ᱞᱟᱹᱭ ᱠᱟᱜᱼᱟ ᱡᱮ ᱟᱹᱞᱤᱧ ᱫᱚ ᱟᱯᱮᱭᱟᱜ ᱱᱚᱣᱟ ᱵᱚᱸᱜᱟ ᱵᱩᱨᱩ ᱛᱮ ᱟᱹᱞᱤᱧ ᱫᱚ ᱠᱩᱥᱤ ᱜᱮ, ᱛᱚ ᱱᱚᱣᱟ ᱫᱚ ᱵᱟᱝ ᱠᱟᱱ ᱛᱟᱹᱠᱤᱱᱟ, ᱟᱹᱠᱤᱱ ᱦᱚᱸᱠᱤᱱ ᱞᱟᱹᱭ ᱠᱟᱜᱼᱟ᱾ ᱛᱚ ᱢᱟᱜᱽ ᱯᱩᱨᱱᱤᱢᱟ ᱜᱮ ᱟᱹᱠᱤᱱᱟᱜ ᱚᱠᱛᱚ ᱫᱚ᱾ ᱛᱚ ᱟᱫᱚ ᱠᱤᱱ ᱞᱟᱹᱭ ᱠᱮᱜᱼᱟ ᱡᱮ ᱱᱚᱜᱼᱚᱭ ᱛᱮᱦᱮᱧ ᱟᱯᱮ ᱯᱮ ᱵᱚᱸᱜᱟ ᱵᱩᱨᱩ ᱟᱹᱞᱤᱧ ᱠᱟᱱᱟ, ᱦᱚᱦᱚ ᱟᱹᱞᱤᱧ ᱠᱟᱱᱟ ᱯᱮ, ᱟᱹᱞᱤᱧ ᱫᱚ ᱨᱟᱹᱥᱠᱟᱹ ᱛᱮᱜᱮ ᱱᱚᱰᱮ ᱫᱚᱞᱤᱧ ᱦᱤᱡᱩᱜᱼᱟ᱾ ᱚᱱᱟ ᱦᱚᱛᱮᱡ ᱛᱮ ᱟᱫᱚ ᱱᱚᱰᱮ ᱫᱚ ᱟᱞᱮ ᱫᱚ ᱦᱟᱸᱜ ᱱᱤᱛᱚᱜ ᱱᱚᱣᱟ ᱥᱚᱨᱚᱥᱚᱛᱤ ᱩᱯᱚᱞᱚᱠᱠᱷᱚ ᱨᱮᱜᱮ ᱟᱫᱚ ᱱᱩᱠᱤᱱ ᱵᱤᱫᱩ ᱪᱟᱸᱫᱟᱱ ᱞᱮ ᱵᱚᱸᱜᱟ ᱟᱹᱠᱤᱱ ᱠᱟᱱᱟ᱾ ᱛᱚ ᱱᱚᱜᱼᱚᱭ ᱵᱚᱱ ᱟᱸᱡᱚᱢ ᱠᱮᱜᱼᱟ, ᱡᱩᱫᱤ ᱵᱚᱱ ᱧᱮᱞ ᱠᱷᱟᱱ ᱡᱮ ᱚᱞ ᱜᱮ ᱵᱟᱨᱟᱦᱤ ᱠᱟᱱᱟ ᱟᱨ ᱵᱟᱨᱟᱦᱤ ᱜᱮ ᱟᱵᱚ ᱢᱟᱨᱥᱟᱞ ᱰᱟᱦᱟᱨ ᱥᱮᱱᱮ ᱟᱹᱭᱩᱨ ᱥᱩᱛᱩᱜ ᱤᱫᱤ ᱵᱚᱱᱟᱭ᱾ ᱛᱚ ᱚᱱᱠᱟ ᱞᱮᱠᱟᱛᱮ ᱡᱚᱫᱤᱭᱳ ᱛᱮᱦᱮᱧ ᱪᱷᱟᱹᱛᱤᱠ ᱛᱟᱞᱟᱨᱮ ᱟᱹᱰᱤ ᱨᱟᱹᱥᱠᱟᱹ ᱥᱟᱞᱟᱜ ᱡᱮ ᱥᱚᱨᱚᱥᱚᱛᱤ ᱠᱚ ᱯᱩᱡᱟᱹ ᱟᱹᱠᱤᱱ ᱠᱟᱱᱟ, ᱥᱩᱫᱷᱩ ᱪᱷᱟᱹᱛᱤᱠ ᱫᱚ ᱵᱟᱝ, ᱟᱵᱚ ᱥᱟᱱᱛᱟᱲ ᱜᱟᱫᱟᱠ ᱨᱮᱦᱚᱸ ᱱᱚᱣᱟ ᱵᱚᱸᱜᱟ ᱵᱩᱨᱩ ᱧᱮᱞᱚᱜ ᱠᱟᱱᱟ᱾ ᱢᱮᱱᱠᱷᱟᱱ ᱱᱚᱣᱟ ᱢᱟᱥᱩᱱᱰᱟ ᱯᱚᱥᱚᱨᱰᱟᱸᱜᱟ ᱟᱹᱛᱩ ᱯᱟᱦᱴᱟ ᱠᱷᱚᱱ ᱠᱤᱱᱛᱩ ᱛᱮᱦᱮᱧ ᱱᱚᱣᱟ ᱵᱤᱫᱩ ᱪᱟᱸᱫᱟᱱ ᱵᱚᱸᱜᱟ ᱵᱩᱨᱩ ᱠᱚ ᱮᱢ ᱪᱟᱞ ᱠᱮᱜᱼᱟ᱾ ᱱᱮᱥ ᱱᱤᱭᱟᱹ ᱦᱚᱸ ᱢᱩᱦᱩᱨᱛᱮ ᱡᱩᱫᱤ ᱟᱠᱚᱨᱮᱱ ᱜᱤᱫᱽᱨᱟᱹ ᱠᱚ ᱡᱩᱫᱤ ᱱᱚᱣᱟ ᱵᱤᱫᱩ ᱪᱟᱸᱫᱟᱱ ᱵᱚᱸᱜᱟ ᱵᱩᱨᱩ ᱵᱟᱠᱚ ᱧᱮᱞ ᱞᱟᱹᱭ ᱥᱮᱬᱟ ᱟᱠᱚ ᱠᱷᱟᱱ, ᱦᱟᱯᱮᱱ ᱫᱤᱱ ᱨᱮ ᱱᱚᱣᱟ ᱵᱤᱫᱩ ᱪᱟᱸᱫᱟᱱ ᱵᱚᱸᱜᱟ ᱵᱩᱨᱩ ᱦᱚᱸ ᱠᱤᱱᱛᱩ ᱢᱟᱞᱚᱴᱚᱜᱼᱟ᱾ ᱚᱱᱟ ᱠᱟᱛᱮ ᱛᱮᱦᱮᱧ ᱟᱠᱚᱣᱟᱜ ᱱᱚᱣᱟ ᱟᱹᱛᱩ ᱯᱟᱦᱴᱟ ᱠᱷᱚᱱ ᱢᱟᱹᱡᱷᱤ ᱢᱟᱯᱟᱧᱡᱤ ᱥᱟᱶᱛᱮ ᱵᱤᱨ ᱵᱤᱨᱥᱟᱹ ᱥᱯᱳᱨᱴᱤᱝ ᱠᱞᱟᱵᱽ ᱜᱟᱛᱮ ᱜᱟᱶᱛᱟ ᱢᱤᱫ ᱥᱟᱶᱛᱮ ᱢᱤᱞᱟᱹ ᱠᱟᱛᱮ ᱠᱤᱱᱛᱩ ᱛᱮᱦᱮᱧ ᱱᱩᱱᱟᱹᱜ ᱢᱟᱨᱟᱝ ᱵᱤᱫᱩ ᱪᱟᱸᱫᱟᱱ ᱵᱚᱸᱜᱟ ᱵᱩᱨᱩ ᱠᱚ ᱥᱟᱯᱲᱟᱣ ᱟᱠᱟᱫᱼᱟ᱾ ᱛᱚ ᱢᱟ ᱮᱱᱠᱷᱟᱱ ᱟᱞᱮᱭᱟᱜ ᱪᱮᱱᱮᱞ ᱯᱟᱦᱴᱟ ᱠᱷᱚᱱ Asian Tribe News Facebook page ᱟᱨ ᱤᱭᱩᱴᱩᱵᱽ ᱪᱮᱱᱮᱞ ᱠᱷᱮᱨᱣᱟᱞ ᱴᱟᱭᱤᱢ, ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱡᱚᱦᱟᱨ᱾